ᱟᱹᱫᱤᱵᱟᱹᱥᱤ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱷᱟᱹᱨᱛᱤ ᱡᱟᱠᱟᱛ ᱟᱹᱫᱤᱵᱟᱹᱥᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱤᱞᱠᱟᱹ ᱢᱟᱹᱡᱷᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧᱟᱜ ᱠᱟᱹᱢᱤ ᱦᱚᱨᱟ ᱨᱮ ᱜᱚᱲᱚ ᱪᱟᱞ ᱛᱟᱵᱚᱱ ᱢᱮ᱾ ᱫᱷᱟᱹᱨᱛᱤ ᱡᱟᱠᱟᱛ ᱟᱹᱫᱤᱵᱟᱹᱥᱤ ᱡᱤᱛᱠᱟᱹᱨ᱾ ᱡᱤᱛᱠᱟᱹᱨ᱾ ᱫᱷᱟᱹᱨᱛᱤ ᱡᱟᱠᱟᱛ ᱟᱹᱫᱤᱵᱟᱹᱥᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧᱟᱜ ᱟᱹᱫᱤᱢ ᱢᱟᱦᱟ ᱢᱟᱱᱟᱣ ᱠᱟᱹᱢᱤ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱤᱞᱠᱟᱹ ᱢᱟᱹᱡᱷᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱞᱟ ᱪᱟᱞ ᱞᱟᱹᱜᱤᱫ ᱱᱮᱦᱚᱨ ᱦᱩᱭᱩᱜ ᱠᱟᱱᱟ ᱟᱞᱮᱠ ᱵᱟᱥᱠᱮ ᱜᱚᱢᱠᱮ, ᱵᱷᱟᱴ ᱢᱩᱞᱩᱠ ᱠᱷᱚᱱᱟᱜ ᱦᱮᱡ ᱥᱮᱴᱮᱨ ᱟᱠᱟᱱᱟ᱾ ᱟᱞᱮᱠ ᱵᱟᱥᱠᱮ ᱜᱚᱢᱠᱮ ᱴᱷᱮᱱ ᱱᱮᱦᱚᱨ ᱦᱩᱭᱩᱜ ᱠᱟᱱᱟ ᱥᱤᱫᱩ ᱠᱟᱹᱱᱦᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱞᱟᱹᱜᱤᱫ᱾ ᱥᱤᱫᱩ ᱠᱟᱹᱱᱦᱩ ᱡᱤᱛᱠᱟᱹᱨ᱾ ᱛᱤᱞᱠᱟᱹ ᱢᱟᱹᱡᱷᱤ ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱛᱮᱦᱮᱧᱟᱜ ᱟᱹᱫᱤᱢ ᱢᱟᱦᱟ ᱢᱟᱱᱟᱣ ᱠᱟᱹᱢᱤ ᱥᱟᱨ ᱠᱚ ᱥᱟᱹᱜᱩᱱ ᱠᱚ᱾ ᱫᱷᱟᱹᱨᱛᱤ ᱡᱟᱠᱟᱛ ᱟᱹᱫᱤᱢ ᱢᱟᱦᱟ ᱢᱟᱱᱟᱣ ᱠᱟᱹᱢᱤ ᱥᱟᱨ ᱠᱚ ᱥᱟᱹᱜᱩᱱ ᱠᱚ᱾ ᱫᱷᱟᱹᱨᱛᱤ ᱡᱟᱠᱟᱛ ᱟᱹᱫᱤᱢ ᱢᱟᱦᱟ ᱢᱟᱱᱟᱣ ᱠᱟᱹᱢᱤ ᱥᱟᱨ ᱠᱚ ᱥᱟᱹᱜᱩᱱ ᱠᱚ᱾ ᱟᱹᱫᱤᱵᱟᱹᱥᱤ ᱡᱤᱛᱠᱟᱹᱨ᱾ ᱟᱹᱫᱤᱵᱟᱹᱥᱤ ᱠᱩᱲᱢᱤ ᱥᱚᱢᱟᱡᱽ ᱯᱟᱦᱴᱟ ᱠᱷᱚᱱ ᱦᱮᱡ ᱥᱮᱴᱮᱨ ᱟᱠᱟᱱᱟ ᱱᱩᱭ ᱯᱩᱨᱩᱫᱷᱩᱞ ᱜᱚᱢᱠᱮ ᱦᱚᱸ ᱥᱤᱫᱩ ᱠᱟᱹᱱᱦᱩᱣᱟᱜ ᱢᱩᱴᱷᱟᱹᱱ ᱨᱮ ᱥᱮ ᱩᱱᱠᱤᱱᱟᱜ ᱡᱟᱸᱜᱟ ᱯᱚᱨᱟᱭᱱᱤ ᱨᱮ ᱵᱟᱦᱟ ᱢᱟᱞᱟ ᱮᱢ ᱞᱟᱹᱜᱤᱫ ᱱᱮᱦᱚᱨ ᱦᱩᱭᱩᱜ ᱠᱟᱱᱟ᱾ ᱛᱮᱦᱮᱧᱟᱜ ᱟᱹᱫᱤᱢ ᱢᱟᱦᱟ ᱢᱟᱱᱟᱣ ᱠᱟᱹᱢᱤ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱛᱮᱦᱮᱧᱟᱜ ᱟᱹᱫᱤᱢ ᱢᱟᱦᱟ ᱢᱟᱱᱟᱣ ᱠᱟᱹᱢᱤ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱦᱤᱛᱞᱟᱹᱭ ᱢᱟᱨᱟᱝ ᱵᱩᱨᱩ ᱦᱤᱛᱞᱟᱹᱭ᱾ ᱦᱤᱛᱞᱟᱹᱭ, ᱦᱤᱛᱞᱟᱹᱭ᱾ ᱦᱤᱛᱞᱟᱹᱭ᱾ ᱡᱤᱛᱠᱟᱹᱨ, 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 ᱯᱷᱩᱞᱳ ᱡᱷᱟᱱᱳ ᱡᱤᱛᱠᱟᱹᱨ, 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 ᱥᱤᱫᱩ ᱠᱟᱹᱱᱦᱩ ᱡᱤᱛᱠᱟᱹᱨ, ᱡᱤᱛᱠᱟᱹᱨ, ᱡᱤᱛᱠᱟᱹᱨ᱾ ᱛᱮᱦᱮᱧᱟᱜ ᱫᱷᱟᱹᱨᱛᱤ ᱡᱟᱠᱟᱛ ᱟᱹᱫᱤᱢ ᱢᱟᱦᱟ ᱢᱟᱱᱟᱣ ᱠᱟᱹᱢᱤ ᱥᱟᱨ ᱠᱚ ᱥᱟᱹᱜᱩᱱ ᱠᱚ, ᱥᱟᱨ ᱠᱚ ᱥᱟᱹᱜᱩᱱ ᱠᱚ᱾ ᱛᱮᱦᱮᱧᱟᱜ ᱟᱹᱫᱤᱢ ᱢᱟᱦᱟ ᱢᱟᱱᱟᱣ ᱠᱟᱹᱢᱤ ᱥᱟᱨ ᱠᱚ ᱥᱟᱹᱜᱩᱱ ᱠᱚ, ᱥᱟᱨ ᱠᱚ ᱥᱟᱹᱜᱩᱱ ᱠᱚ᱾ ᱟᱵᱚᱱᱟᱜ ᱱᱚᱣᱟ ᱟᱹᱫᱤᱢ ᱢᱟᱦᱟ ᱢᱟᱱᱟᱣ ᱤᱫᱤ ᱠᱟᱛᱮ, ᱛᱮᱦᱮᱧᱟᱜ ᱫᱤᱱ ᱤᱫᱤ ᱠᱟᱛᱮ ᱪᱟᱞ ᱦᱩᱭᱩᱜ ᱠᱟᱱᱟ ᱵᱷᱟᱴ ᱢᱩᱞᱩᱠ ᱨᱤᱱᱤᱡ ᱵᱤᱥᱤᱥᱴᱚ ᱥᱚᱢᱟᱡᱽ ᱥᱮᱵᱤ ᱢᱟᱹᱱ ᱦᱟᱵᱩ ᱢᱩᱨᱢᱩ ᱜᱚᱢᱠᱮ ᱴᱷᱮᱱ᱾ ᱩᱱᱤ ᱴᱷᱮᱱ ᱠᱷᱚᱱᱟᱜ ᱜᱮ ᱛᱮᱦᱮᱧᱟᱜ ᱫᱤᱱ, ᱟᱵᱚᱱᱟᱜ ᱱᱤᱛᱟᱜ ᱪᱟᱞᱟᱜ ᱠᱟᱱ ᱫᱤᱱ ᱨᱮᱱᱟᱜ ᱠᱟᱛᱷᱟ ᱠᱚ ᱩᱱᱤᱭᱟᱜ ᱢᱚᱪᱟ ᱠᱷᱚᱱ ᱜᱮᱵᱚᱱ ᱟᱸᱡᱚᱢ ᱥᱟᱸᱜᱮᱭᱟ᱾ ᱥᱟᱱᱟᱢ ᱠᱚᱜᱮ ᱤᱧᱟᱹᱜ ᱢᱟᱹᱱ ᱟᱨ ᱥᱟᱨᱦᱟᱣ ᱥᱟᱶᱛᱮ ᱡᱚᱦᱟᱨᱤᱧ ᱪᱟᱞ ᱟᱯᱮ ᱠᱟᱱᱟ᱾ ᱟᱫᱚ ᱛᱮᱦᱮᱧ ᱪᱮᱫ ᱠᱷᱟᱹᱛᱤᱨ ᱱᱚᱰᱮ ᱵᱚᱱ ᱡᱟᱣᱨᱟ ᱟᱠᱟᱱᱟ? ᱵᱟᱝᱢᱟ ᱛᱮᱦᱮᱧ ᱫᱚ ᱫᱷᱟᱹᱨᱛᱤ ᱡᱟᱠᱟᱛ ᱟᱹᱫᱤᱵᱟᱹᱥᱤᱭᱟᱜ ᱫᱤᱱ ᱠᱟᱱᱟ᱾ ᱦᱚᱸᱜᱼᱚ ᱱᱚᱣᱟ ᱢᱟᱱᱟᱣ ᱵᱟᱛᱟᱣ ᱥᱮ ᱯᱟᱞᱟᱣ ᱠᱷᱟᱹᱛᱤᱨ ᱱᱚᱰᱮ ᱵᱚᱱ ᱡᱟᱣᱨᱟ ᱟᱠᱟᱱᱟ᱾ ᱢᱮᱱᱠᱷᱟᱱ ᱱᱚᱣᱟ ᱫᱤᱱ ᱫᱚ ᱪᱮᱫᱟᱜ ᱤᱱᱴᱟᱨᱱᱮᱥᱱᱟᱞ ᱠᱷᱮᱛᱨᱚ ᱠᱷᱚᱱ ᱱᱚᱣᱟ ᱟᱹᱫᱤᱵᱟᱹᱥᱤ ᱫᱤᱵᱚᱥ ᱢᱮᱱᱛᱮ, ᱤᱱᱰᱤᱡᱤᱱᱤᱭᱟᱥ ᱰᱮ ᱢᱮᱱᱛᱮ ᱜᱷᱳᱥᱚᱱᱟ ᱞᱮᱱᱟ? ᱱᱚᱣᱟ ᱫᱚ ᱢᱤᱫᱴᱮᱱ ᱛᱟৎᱯᱚᱨᱡᱚ ᱢᱮᱱᱟᱜᱼᱟ᱾ ᱠᱟᱨᱚᱱ ᱢᱤᱫ ᱥᱚᱢᱚᱭ ᱵᱷᱟᱨᱚᱛ ᱵᱚᱨᱥᱚ ᱪᱮᱫᱟᱜ ᱥᱟᱨᱟ ᱫᱤᱥᱚᱢ ᱨᱮᱱᱟᱜ, ᱥᱟᱨᱟ ᱣᱟᱨᱞᱰ ᱨᱮᱱᱟᱜ ᱵᱤᱵᱷᱤᱱᱱᱚ ᱫᱤᱥᱚᱢ ᱠᱚᱨᱮ ᱪᱟᱞᱟᱜ ᱠᱟᱱ ᱛᱟᱦᱮᱸᱫ ᱳᱯᱚᱱᱤᱵᱮᱥᱤᱠ ᱥᱟᱥᱚᱱ ᱵᱮᱵᱚᱥᱛᱷᱟ᱾ ᱚᱱᱟ ᱥᱟᱥᱚᱱ ᱵᱮᱵᱚᱥᱛᱷᱟ ᱨᱮᱫᱚ ᱡᱟᱦᱟᱸ ᱢᱩᱞᱵᱟᱥᱤ ᱥᱮ ᱟᱹᱫᱤᱵᱟᱹᱥᱤ ᱚᱱᱟ ᱫᱤᱥᱚᱢ ᱠᱚᱨᱮ ᱠᱚ ᱛᱟᱦᱮᱸ ᱠᱟᱱᱟ, ᱩᱱᱠᱩᱣᱟᱜ ᱱᱟᱯᱟᱭ ᱫᱚ ᱛᱤᱥ ᱦᱚᱸ ᱵᱟᱝ ᱦᱩᱭ ᱫᱟᱲᱮᱭᱟᱜ ᱜᱮᱭᱟ᱾ ᱩᱱᱠᱩ ᱫᱚ ᱨᱮᱰᱮᱫ ᱨᱚᱰᱚᱡ ᱟᱨ ᱠᱚᱪᱞᱚᱱ ᱛᱮᱜᱮ ᱠᱚ ᱥᱤᱵᱚᱲᱚᱜᱼᱟ᱾ ᱱᱚᱜᱼᱚ ᱱᱚᱝᱠᱟᱱᱟᱜ ᱫᱚᱥᱟ ᱡᱚᱠᱷᱚᱱ ᱚᱥᱴᱨᱮᱞᱤᱭᱟ, ᱤᱱᱰᱤᱭᱟ, ᱟᱢᱮᱨᱤᱠᱟ, ᱫᱚᱠᱠᱷᱤᱱ ᱟᱯᱷᱨᱤᱠᱟ, ᱟᱨᱦᱚᱸ ᱮᱢᱟᱱ ᱮᱢᱟᱱ ᱫᱤᱥᱚᱢ ᱠᱚᱨᱮ ᱠᱚ ᱞᱚᱠᱠᱷᱚ ᱠᱮᱫᱟ, ᱱᱚᱣᱟ ᱞᱤᱭᱮ ᱢᱤᱫᱴᱟᱝ ᱟᱣᱟᱡᱽ ᱨᱟᱠᱟᱵ ᱮᱱᱟ, ᱡᱟᱦᱟᱸ ᱟᱣᱟᱡᱽ ᱫᱚ ᱞᱩᱛᱩᱨ ᱨᱮ ᱛᱟᱨᱠᱚ ᱟᱫ ᱠᱚᱣᱟ ᱱᱮᱥᱚᱱ ᱚᱨᱜᱟᱱᱟᱭᱡᱮᱥᱚᱱ ᱢᱮᱱᱫᱚ ᱨᱟᱥᱴᱨᱚ ᱥᱚᱝᱜᱷᱚ ᱨᱮ᱾ ᱩᱱ ᱚᱠᱛᱮ ᱞᱟᱹᱭ ᱞᱟᱹᱭᱛᱮ ᱨᱟᱥᱴᱨᱚ ᱥᱚᱝᱜᱷᱚ ᱨᱮᱱ ᱠᱚᱨᱢᱚᱠᱚᱨᱛᱟ ᱠᱚ ᱱᱚᱣᱟ ᱫᱩᱠ ᱠᱟᱛᱮ ᱥᱮ ᱫᱤᱥᱚᱢ ᱢᱟᱹᱱᱢᱤᱭᱟᱜ ᱱᱚᱣᱟ ᱦᱟᱞᱟᱛ ᱚᱵᱚᱥᱛᱷᱟ ᱧᱮᱞ ᱠᱟᱛᱮ ᱞᱩᱛᱩᱨ ᱛᱮ ᱵᱟᱫᱽᱫᱷᱚ ᱞᱮᱱᱟᱭ, ᱟᱸᱡᱚᱢ ᱛᱮ ᱵᱟᱫᱽᱫᱷᱚ ᱞᱮᱱᱟᱭ᱾ ᱟᱨ ᱱᱚᱣᱟ ᱠᱷᱚᱱ ᱫᱤᱥᱚᱢ ᱨᱮᱱ ᱱᱩᱠᱩ ᱞᱤᱪᱟᱹᱲ ᱜᱟᱛᱟᱠ ᱦᱚᱲ ᱡᱟᱦᱟᱸ ᱡᱟᱦᱟᱸ ᱫᱤᱥᱚᱢ ᱨᱮ ᱟᱹᱜᱤᱞ ᱠᱷᱚᱱ ᱢᱮᱱᱟᱜ ᱠᱚᱣᱟ, ᱢᱟᱲᱟᱝ ᱠᱷᱚᱱ ᱢᱮᱱᱟᱜ ᱠᱚᱣᱟ, ᱱᱩᱠᱩ ᱟᱹᱫᱤᱵᱟᱹᱥᱤ ᱦᱚᱲ ᱫᱩᱜ ᱵᱟᱧᱪᱟᱣ ᱞᱟᱹᱜᱤᱫ ᱨᱟᱥᱴᱨᱚ ᱥᱚᱝᱜᱷᱚ ᱢᱤᱫᱴᱮᱱ ᱫᱩᱯᱲᱩᱵ ᱥᱮ ᱜᱟᱞᱢᱟᱨᱟᱣ ᱦᱚᱦᱚ ᱞᱮᱫ ᱛᱟᱦᱮᱸᱫ᱾ ᱚᱱᱟ ᱫᱚ 1982 ᱥᱟᱞ᱾ 1982 ᱥᱟᱞ ᱮᱠᱟᱞ ᱛᱮᱫᱚ ᱵᱟᱝ ᱜᱚᱴᱟ ᱩᱛᱟᱹᱨ ᱞᱮᱱᱟ᱾ ᱱᱩᱠᱩ ᱫᱷᱟᱹᱨᱛᱤ ᱡᱟᱠᱟᱛ ᱵᱤᱵᱷᱤᱱᱱᱚ ᱫᱤᱥᱚᱢ ᱨᱮᱱ ᱟᱹᱫᱤᱵᱟᱹᱥᱤ ᱠᱚᱣᱟᱜ ᱱᱚᱣᱟ ᱦᱟᱞᱟᱛ ᱫᱚᱥᱟ ᱠᱷᱚᱱ ᱪᱤᱠᱟᱹᱛᱮ ᱞᱟᱦᱟ ᱫᱚ ᱦᱩᱭᱩᱜᱼᱟ᱾ ᱩᱱ ᱥᱚᱢᱚᱭ ᱜᱟᱞᱢᱟᱨᱟᱣ ᱛᱟᱞᱟᱛᱮ 1993 ᱥᱟᱞ ᱨᱮ ᱟᱨᱚ ᱢᱤᱫ ᱫᱷᱟᱯ ᱚᱱᱟ ᱜᱟᱞᱢᱟᱨᱟᱣ ᱞᱟᱦᱟᱭᱮᱱᱟ, ᱵᱟᱝᱢᱟ ᱱᱩᱠᱩ ᱵᱟᱧᱪᱟᱣ ᱫᱚᱦᱚ ᱞᱟᱹᱜᱤᱫ ᱨᱟᱥᱴᱨᱚ ᱥᱚᱝᱜᱷᱚ ᱥᱟᱨᱟ ᱫᱷᱟᱹᱨᱛᱤ ᱨᱮ ᱢᱤᱫᱴᱟᱝ ᱱᱤᱭᱚᱢ ᱥᱮ ᱟᱭᱤᱱ ᱥᱮ ᱢᱤᱫᱴᱟᱝ ᱱᱤᱛᱤ ᱱᱤᱨᱫᱷᱟᱨᱚᱱᱟᱭ, ᱡᱟᱦᱟᱸ ᱫᱚ ᱥᱟᱨᱟ ᱫᱷᱟᱹᱨᱛᱤ ᱨᱮ ᱡᱟᱦᱟᱸ ᱠᱚᱨᱮ ᱜᱮ ᱟᱹᱫᱤᱵᱟᱹᱥᱤ ᱢᱮᱱᱟᱜ ᱠᱚᱣᱟ, ᱚᱱᱟ ᱠᱚᱨᱮᱱ ᱟᱹᱫᱤᱵᱟᱹᱥᱤ ᱥᱮ ᱢᱩᱞ ᱱᱤᱵᱟᱥᱤ ᱠᱚ ᱱᱚᱣᱟ ᱟᱭᱤᱱ ᱡᱳᱨ ᱛᱮ ᱵᱟᱧᱪᱟᱣ ᱠᱚ ᱟᱠᱚᱣᱟᱜ ᱦᱚᱠ ᱟᱹᱭᱫᱟᱹᱨ ᱠᱚ ᱧᱟᱢ ᱫᱟᱲᱮᱭᱟᱜᱼᱟ᱾ ᱚᱱᱟ ᱫᱚ ᱯᱟᱞᱮᱱ, ᱚᱱᱟ ᱫᱚ ᱵᱷᱟᱨᱚᱛ ᱨᱮᱦᱚᱸ ᱡᱚᱣᱟᱜᱼᱟ, ᱟᱢᱮᱨᱤᱠᱟ ᱨᱮᱦᱚᱸ ᱡᱚᱣᱟᱜᱼᱟ, ᱯᱟᱠᱤᱥᱛᱟᱱ ᱨᱮᱦᱚᱸ ᱡᱚᱣᱟᱜᱼᱟ, ᱵᱟᱝᱞᱟᱫᱮᱥ ᱨᱮᱦᱚᱸ ᱡᱚᱣᱟᱜᱼᱟ, ᱢᱟᱭᱟᱱᱢᱟᱨ ᱨᱮᱦᱚᱸ ᱡᱚᱣᱟᱜᱼᱟ ᱟᱨ ᱡᱟᱨᱢᱟᱱ ᱨᱮᱦᱚᱸ ᱡᱚᱣᱟᱜᱼᱟ᱾ ᱱᱚᱣᱟ ᱥᱚᱱᱚᱛ 1994 ᱥᱟᱞ ᱨᱮ ᱜᱷᱳᱥᱚᱱᱟ ᱮᱱᱟ ᱨᱟᱥᱴᱨᱚ ᱥᱚᱝᱜᱷᱚ ᱠᱷᱚᱱ᱾ ᱡᱟᱨᱢᱟᱱᱤ ᱨᱮᱱᱟᱜ ᱵᱚᱱ ᱥᱚᱦᱚᱨ ᱨᱮ ᱱᱚᱣᱟ ᱜᱚᱴᱟ ᱞᱮᱱ ᱛᱟᱦᱮᱸᱫ᱾ ᱟᱫᱚ ᱩᱱ ᱥᱚᱢᱚᱭ ᱟᱵᱚ ᱵᱷᱟᱨᱚᱛ ᱫᱤᱥᱚᱢ ᱨᱮᱱ ᱡᱟᱦᱟᱸᱭ ᱫᱤᱥᱚᱢ ᱞᱟᱹᱲᱦᱟᱹᱭᱤᱭᱟᱹ, ᱢᱮᱱᱫᱚ ᱱᱚᱣᱟ ᱠᱮᱵᱤᱱᱮᱴ ᱢᱚᱱᱛᱨᱤ ᱠᱚ ᱛᱟᱦᱮᱸ ᱠᱟᱱᱟ, ᱨᱟᱥᱴᱨᱚ ᱥᱚᱝᱜᱷᱚ ᱨᱮ ᱡᱚᱠᱷᱚᱱ ᱱᱚᱣᱟ ᱱᱤᱭᱟᱹ ᱯᱨᱚᱥᱱᱚ ᱞᱮᱫ ᱠᱚ ᱛᱟᱦᱮᱸᱫ ᱠᱚ ᱡᱮ ᱵᱷᱟᱨᱚᱛ ᱫᱤᱥᱚᱢ ᱨᱮ ᱟᱹᱫᱤᱵᱟᱹᱥᱤᱭᱟᱜ ᱚᱵᱚᱥᱛᱷᱟ ᱪᱮᱫ ᱢᱮᱱᱟᱜᱼᱟ, ᱩᱱᱠᱩ ᱪᱮᱫ ᱞᱮᱠᱟᱨᱮ ᱵᱟᱧᱪᱟᱣ ᱢᱮᱱᱟᱜ ᱠᱚᱣᱟ, ᱱᱚᱣᱟ ᱥᱚᱢᱚᱭ ᱵᱷᱟᱨᱚᱛ ᱨᱮᱱ ᱯᱨᱚᱫᱷᱟᱱ ᱢᱚᱱᱛᱨᱤ ᱡᱟᱦᱟᱸᱭ ᱠᱚ ᱚᱸᱰᱮ ᱠᱚ ᱯᱨᱚᱛᱤᱱᱤᱫᱷᱤᱛᱛᱚᱭᱮᱫ ᱛᱟᱦᱮᱸᱫ, ᱧᱮᱞ ᱫᱟᱭ ᱵᱷᱟᱨᱚᱛ ᱵᱚᱨᱥᱚ ᱨᱮ ᱟᱹᱫᱤᱵᱟᱹᱥᱤᱭᱟᱜ ᱚᱥᱛᱤᱛᱛᱚ ᱥᱤᱠᱟᱨ ᱞᱮᱠᱷᱟᱱ ᱨᱟᱥᱴᱨᱚ ᱥᱚᱝᱜᱷᱚᱣᱟᱜ ᱡᱟᱦᱟᱸ ᱥᱚᱱᱚᱫ ᱛᱚᱞ ᱟᱠᱟᱱᱟ, ᱚᱱᱟ ᱥᱚᱱᱚᱫ ᱨᱮ 46ᱴᱤ ᱯᱚᱨᱤᱪᱪᱷᱮᱫ ᱢᱮᱱᱟᱜᱼᱟ, ᱡᱟᱦᱟᱸ ᱫᱚ, ᱡᱟᱦᱟᱸ ᱠᱷᱟᱹᱛᱤᱨ ᱵᱷᱟᱨᱚᱛ ᱪᱮᱫᱟᱜ ᱥᱟᱱᱟᱢ ᱫᱷᱟᱹᱨᱛᱤ ᱨᱮᱱ ᱟᱵᱚ ᱞᱮᱠᱟᱱ ᱞᱤᱛᱟᱹᱲ ᱱᱟᱪᱟᱨ ᱦᱚᱲ ᱟᱨ ᱟᱹᱫᱤᱵᱟᱹᱥᱤ ᱦᱚᱲ ᱚᱸᱰᱮ ᱠᱚ ᱫᱩᱜ ᱵᱟᱧᱪᱟᱜᱼᱟ᱾ ᱱᱚᱣᱟ ᱥᱚᱱᱚᱫ ᱫᱚ ᱨᱟᱥᱴᱨᱚ ᱥᱚᱝᱜᱷᱚᱣᱟᱜ ᱠᱟᱱᱟ᱾ ᱛᱚᱵᱮ ᱠᱷᱟᱱ ᱵᱷᱟᱨᱚᱛ ᱵᱚᱨᱥᱚ ᱨᱮᱱ ᱞᱟᱹᱣᱲᱤᱭᱟᱹ ᱥᱮ ᱢᱚᱱᱛᱨᱤ ᱠᱚ ᱡᱟᱦᱟᱸᱭ ᱢᱮᱱᱟᱜ ᱠᱚᱣᱟ, ᱩᱱᱠᱩ ᱠᱚ ᱩᱭᱦᱟᱹᱨ ᱠᱮᱫᱟ, ᱛᱟᱦᱞᱮ ᱵᱷᱟᱨᱚᱛ ᱫᱤᱥᱚᱢ ᱨᱮᱢᱟ ᱟᱹᱫᱤᱵᱟᱹᱥᱤ ᱢᱮᱱᱟᱜ ᱠᱚᱣᱟ, ᱛᱟᱦᱞᱮ ᱛᱚ ᱱᱚᱣᱟ ᱫᱚ ᱟᱵᱚ ᱦᱚᱸ ᱚᱸᱰᱮ ᱡᱚᱲᱟᱣ ᱦᱩᱭᱩᱜ ᱛᱟᱵᱚᱱᱟ ᱱᱚᱣᱟ ᱠᱟᱛᱷᱟ᱾ ᱩᱱᱨᱮ ᱪᱮᱫ ᱠᱚ ᱨᱚᱲ ᱠᱮᱫᱟ? ᱟᱹᱫᱤᱵᱟᱹᱥᱤ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱜᱮ ᱚᱱᱟ ᱫᱤᱥᱚᱢ ᱫᱚᱨᱵᱟᱨ ᱜᱟᱞᱢᱟᱨᱟᱣ ᱨᱮ ᱵᱟᱝ ᱠᱚ ᱯᱷᱟᱨᱪᱟ ᱥᱟᱺᱦᱤᱡ ᱵᱟᱝ